ᱚᱱᱚᱬᱦᱮ ᱨᱮᱭᱟᱜ ᱧᱩᱛᱩᱢ ᱡᱤᱣᱤ ᱥᱮᱸᱜᱮᱞ᱾ ᱚᱱᱚᱞᱤᱭᱟᱹ ᱠᱷᱮᱨᱣᱟᱞ ᱥᱚᱨᱮᱱ᱾ ᱱᱟᱪᱟᱨ ᱚᱲᱟᱜ ᱨᱮ ᱡᱟᱱᱟᱢᱚᱜ ᱠᱟᱱᱟ ᱠᱚ ᱵᱟᱹᱵᱩ ᱢᱟᱹᱭ ᱠᱚ᱾ ᱪᱷᱤ, ᱱᱚᱣᱟ ᱦᱚᱸᱛᱚ ᱟᱵᱚᱣᱟᱜ ᱫᱚ ᱟᱹᱰᱤ ᱢᱟᱨᱟᱝ ᱠᱚᱭ᱾ ᱡᱟᱱᱟᱢᱮᱫ ᱠᱚᱣᱟ ᱵᱚᱱ ᱪᱮᱫᱟᱜ? ᱪᱮᱫ ᱞᱚᱵᱽ ᱛᱮ? ᱪᱮᱫ ᱟᱸᱥ ᱛᱮ? ᱪᱮᱫ ᱮ ᱮᱢᱟ ᱠᱚᱣᱟ ᱱᱩᱭ ᱥᱩᱣᱟᱹ ᱵᱷᱟᱨᱚᱛ ᱟᱭᱳ? ᱮᱸᱜᱟᱛ ᱟᱯᱟᱛᱟᱜ ᱨᱟᱹᱯᱩᱫ ᱛᱷᱟᱹᱨᱤ ᱨᱮ ᱪᱩᱴᱭᱟᱹᱭ ᱫᱚᱱ ᱜᱩᱡᱩᱜ ᱠᱟᱱᱟ᱾ ᱨᱟᱹᱯᱩᱫ ᱚᱲᱟᱜ ᱪᱩᱞᱦᱟᱹ ᱨᱮ ᱠᱟᱨᱟᱢ ᱫᱟᱨᱮᱜ ᱠᱟᱱᱟ᱾ ᱠᱷᱟᱸᱜ ᱠᱷᱟᱸᱜ ᱮ ᱞᱟᱸᱫᱟᱭᱮᱫᱟ ᱨᱚᱦᱚᱲ ᱪᱩᱞᱦᱟᱹ᱾ ᱠᱩᱰᱟᱹᱢ ᱠᱩᱰᱟᱹᱢ ᱛᱮ ᱦᱮᱸᱫᱮ ᱯᱩᱥᱤ ᱠᱚ ᱨᱟᱜ ᱮᱫ᱾ ᱜᱷᱟᱨᱚᱸᱡᱽ ᱵᱤᱨ ᱨᱮ ᱵᱷᱮᱭᱳ ᱛᱳᱭᱳ ᱠᱚ ᱨᱟᱜ ᱮᱫᱟ᱾ ᱱᱟᱪᱟᱨ ᱢᱟᱹᱱᱢᱤ ᱠᱚᱣᱟᱜ ᱵᱟᱧᱪᱟᱜ ᱟᱹᱭᱫᱟᱹᱨ ᱨᱟᱯᱟᱜ ᱨᱚᱝᱜᱚᱭ ᱞᱟᱹᱜᱤᱫ ᱢᱟᱱᱚᱛᱟᱱ ᱪᱟᱸᱫᱚ ᱵᱚᱸᱜᱟ ᱜᱚᱢᱠᱮ ᱠᱚ ᱥᱟᱨᱟ ᱥᱟᱡᱟᱣ ᱨᱮ ᱠᱩᱨᱩᱢᱩᱴᱩ᱾ ᱴᱚᱞᱚᱢᱚᱞᱚᱜ ᱠᱟᱱᱟ ᱴᱚᱞᱟ ᱯᱟᱲᱟ ᱨᱮᱱᱟᱜ ᱡᱤᱭᱚᱱ ᱠᱷᱩᱸᱴᱤ᱾ ᱥᱟᱠᱣᱟ ᱚᱨᱚᱝ ᱛᱮ ᱥᱟᱦᱮᱫ ᱵᱟᱝ ᱠᱩᱲᱟᱹᱣ, ᱡᱩᱢᱤᱫᱚᱜ ᱟᱢ ᱪᱤᱠᱟᱹᱛᱮ? ᱴᱟᱢᱟᱠ, ᱰᱷᱟᱠ, ᱡᱷᱟᱹᱭ, ᱠᱚᱨᱛᱟᱞ ᱨᱩ ᱞᱟᱹᱜᱤᱫ ᱛᱤ ᱵᱟᱝ ᱢᱩᱨᱩᱠᱟᱜ, ᱮᱵᱷᱮᱱ ᱠᱚᱣᱟᱢ ᱪᱤᱠᱟᱹᱛᱮ? ᱟᱜ ᱥᱟᱨ, ᱠᱟᱹᱯᱤ ᱴᱷᱮᱸᱜᱟ, ᱛᱟᱨᱣᱟᱨᱤ ᱵᱟᱦᱟᱣ ᱞᱟᱹᱜᱤᱫ ᱦᱚᱲᱢᱚ ᱨᱮ ᱫᱟᱲᱮ ᱵᱟᱹᱱᱩᱜ᱾ ᱪᱤᱠᱟᱹᱛᱮᱵᱚᱱ ᱦᱮᱞᱮᱡᱟ ᱵᱟᱹᱭᱨᱤ ᱜᱟᱡᱟᱲ, ᱞᱤᱠ ᱞᱤᱠ ᱠᱷᱮᱨᱚᱪ ᱯᱮᱴᱚᱝ, ᱚᱢᱵᱟᱜ ᱤᱠᱨᱩᱢ? ᱪᱮᱫ ᱟᱸᱥ ᱛᱮ, ᱚᱠᱚᱭᱟᱜ ᱫᱟᱭᱟ ᱛᱮ ᱛᱟᱦᱮᱱᱟᱵᱚᱱ ᱵᱟᱧᱪᱟᱣ? ᱢᱩᱨᱩᱠ ᱛᱮ ᱢᱟᱨᱪᱷᱟ ᱦᱟᱛᱟᱝ, ᱪᱤᱠᱟᱹᱛᱮᱵᱚᱱ ᱩᱭᱦᱟᱹᱨ ᱪᱮᱛᱟᱱ? ᱵᱟᱧᱪᱟᱣ ᱛᱤᱱ ᱠᱚ ᱢᱟ ᱮᱠᱷᱮᱱ ᱚᱡᱷᱟ ᱟᱨ ᱡᱟᱱ᱾ ᱦᱟᱭ ᱱᱟᱪᱟᱨ ᱴᱚᱞᱟ ᱯᱟᱲᱟ, ᱵᱟᱹᱱᱩᱜ ᱟᱢᱨᱮᱱ ᱥᱟᱹᱨᱤ ᱯᱮᱲᱟ᱾ ᱟᱢᱟᱜ ᱦᱮᱸᱫᱮ ᱧᱩᱛᱟᱹᱛ ᱰᱷᱟᱞ ᱚᱠᱚᱭ ᱦᱚᱸ ᱵᱟᱝ ᱠᱚ ᱢᱟᱨᱥᱟᱞ᱾ ᱥᱟᱥᱚᱱ ᱡᱚᱱᱛᱨᱚ ᱜᱮ ᱥᱳᱥᱚᱱ ᱡᱚᱱᱛᱨᱚ, ᱨᱟᱡᱽᱱᱤᱛᱤ ᱜᱮ ᱢᱚᱱᱛᱨᱚ᱾ ᱪᱮᱯᱮᱡ ᱪᱮᱯᱮᱡ ᱛᱮᱠᱚ ᱥᱤᱰᱷᱟᱹᱣ ᱥᱟᱵᱟᱜ ᱠᱮᱫ ᱵᱚᱱ᱾ ᱱᱤᱛᱚᱜ ᱫᱚ ᱵᱟᱝ, ᱯᱷᱩᱨᱜᱟᱹᱞ ᱟᱹᱰᱤ ᱢᱟᱲᱟᱝ ᱠᱷᱚᱱ᱾ ᱱᱟᱜᱟᱨ ᱨᱮᱱ ᱦᱚᱲ ᱠᱚ ᱥᱩᱠᱨᱮ ᱠᱷᱟᱹᱞᱤ ᱡᱟᱹᱯᱤᱫ ᱚᱪᱮᱫ᱾ ᱫᱷᱟᱹᱣ ᱫᱷᱟᱹᱣ ᱡᱳᱞᱳᱜ ᱠᱟᱱᱟ, ᱤᱨᱤᱡᱚᱜ ᱠᱟᱱᱟ, ᱡᱳᱞ ᱨᱟᱠᱟᱵᱚᱜ ᱠᱟᱱᱟ, ᱞᱚᱜ ᱠᱟᱱᱟ᱾ ᱥᱟᱱᱟᱢᱟᱜ ᱛᱮ ᱪᱷᱩᱰᱟᱹᱨᱚᱜ ᱠᱟᱱ ᱱᱟᱪᱟᱨ ᱱᱤᱫᱷᱚᱱ ᱴᱚᱞᱟ ᱯᱟᱲᱟ ᱨᱮᱱ ᱢᱟᱹᱱᱢᱤᱭᱟᱜ ᱡᱤᱣᱤ᱾ ᱚᱠᱚᱭ ᱵᱟᱲᱟᱭ ᱛᱤᱢᱤᱱ ᱫᱤᱱ ᱞᱚ ᱟᱠᱚ ᱛᱟᱦᱮᱱᱟ? ᱚᱠᱚᱭ ᱤᱨᱤᱡᱟᱭ ᱩᱱᱠᱩᱣᱟᱜ ᱡᱤᱣᱤ ᱥᱮᱸᱜᱮᱞ? ᱛᱚᱵᱮ ᱦᱮᱸ, ᱱᱚᱣᱟ ᱥᱮᱸᱜᱮᱞ ᱫᱚ ᱢᱤᱫ ᱫᱤᱱ ᱪᱷᱟᱨᱟᱜ ᱜᱮᱭᱟ ᱴᱚᱞᱟ ᱯᱟᱲᱟ ᱠᱷᱚᱱ ᱱᱟᱜᱟᱨ ᱛᱮ᱾